ᱞᱟᱹᱭᱟ ᱛᱤᱱᱟᱹᱜ ᱥᱟᱱᱟᱧ ᱠᱟᱱ᱾ ᱥᱟᱹᱨᱤᱜᱮ ᱵᱚᱭᱦᱟ ᱢᱤᱥᱤ ᱠᱚ, ᱱᱚᱣᱟ ᱫᱚ ᱢᱤᱫ ᱚᱠᱛᱚ ᱯᱟᱛᱟ ᱮᱱᱮᱡ ᱤᱧ ᱥᱮᱱᱚᱜ ᱠᱟᱱ ᱛᱟᱦᱮᱸᱜᱼᱟ᱾ ᱤᱱᱟᱹ ᱚᱠᱛᱚ ᱨᱮ ᱢᱤᱫᱴᱟᱝ ᱦᱚᱨ ᱫᱷᱟᱨᱮ ᱨᱮ ᱢᱤᱫᱴᱟᱝ ᱦᱟᱺᱰᱤ ᱵᱷᱟᱹᱴᱤᱧ ᱧᱮᱞ ᱠᱮᱜᱼᱟ᱾ ᱛᱚ ᱚᱱᱟ ᱦᱟᱺᱰᱤ ᱵᱷᱟᱹᱴᱤ ᱨᱮ ᱢᱤᱫᱴᱟᱝ ᱠᱩᱲᱤ ᱛᱟᱦᱮᱸ ᱠᱟᱱᱟᱭ᱾ ᱛᱚ ᱟᱹᱰᱤ ᱜᱟᱱ ᱦᱟᱺᱰᱤ ᱧᱩ ᱥᱟᱱᱟ ᱠᱤᱫᱤᱧᱟ ᱟᱨ ᱚᱱᱟ ᱦᱟᱺᱰᱤ ᱵᱷᱟᱹᱴᱤ ᱛᱤᱧ ᱥᱮᱱ ᱮᱱᱟ᱾ ᱢᱮᱛᱟᱭ ᱠᱟᱹᱱᱟᱹᱧ, "ᱥᱟᱱᱟᱢᱟ ᱥᱟᱱᱟᱧ ᱠᱟᱱ, ᱟᱹᱰᱤ ᱡᱳᱨ ᱜᱮ ᱥᱟᱱᱟᱧ ᱠᱟᱱ, ᱪᱤᱠᱟᱹᱧ ᱞᱟᱹᱭᱟ ᱛᱤᱱᱟᱹᱜ ᱥᱟᱱᱟᱧ ᱠᱟᱱ?" ᱱᱤᱱᱟᱹᱜ ᱠᱟᱛᱷᱟ ᱟᱸᱡᱚᱢ ᱯᱚᱨᱮ ᱩᱱᱤ ᱯᱮᱲᱟ ᱵᱩᱰᱷᱤ ᱱᱚᱝᱠᱟᱭ ᱨᱟᱹᱜᱤᱭᱮᱱᱟᱭ, "ᱡᱟᱞ ᱪᱟᱴᱟ ᱦᱮᱨᱮᱞ ᱫᱚ ᱵᱟᱢ ᱢᱚᱨᱚᱱᱚᱜ ᱠᱟᱱᱟ, ᱦᱟᱸᱰᱮ ᱦᱮᱡ ᱠᱟᱛᱮ ᱪᱮᱫ ᱠᱚ ᱥᱟᱱᱟᱭᱮᱫ ᱢᱮᱭᱟ?" ᱢᱮᱛᱟᱭ ᱠᱟᱹᱱᱟᱹᱧ, "ᱯᱮᱲᱟ ᱵᱩᱰᱷᱤ, ᱠᱟᱛᱷᱟ ᱟᱸᱡᱚᱢ ᱢᱮ, ᱥᱟᱱᱟᱢᱟ ᱥᱟᱱᱟᱧ ᱠᱟᱱ, ᱟᱹᱰᱤ ᱡᱳᱨ ᱜᱮ ᱥᱟᱱᱟᱧ ᱠᱟᱱ, ᱪᱤᱠᱟᱹᱧ ᱞᱟᱹᱭᱟ ᱛᱤᱱᱟᱹᱜ ᱥᱟᱱᱟᱧ ᱠᱟᱱ, ᱟᱢ ᱢᱟ ᱯᱮᱲᱟ ᱵᱩᱰᱷᱤ ᱠᱷᱟᱹᱞᱤᱱᱟᱜ ᱛᱮᱜᱮᱢ ᱮᱜᱮᱨᱤᱧ ᱠᱟᱱ, ᱤᱧ ᱢᱟ ᱵᱚᱰᱚᱡ ᱦᱟᱺᱰᱤ ᱧᱩᱧᱩ ᱥᱟᱱᱟᱧ ᱠᱟᱱ᱾" ᱛᱚ ᱱᱚᱣᱟ ᱠᱟᱛᱷᱟ ᱟᱸᱡᱚᱢ ᱯᱚᱨᱮ ᱩᱱᱤ ᱯᱮᱲᱟ ᱵᱩᱰᱷᱤ ᱞᱟᱹᱭᱮᱜᱼᱟᱭ, "ᱟᱫᱚ ᱚᱱᱠᱟ ᱵᱟᱢ ᱞᱟᱹᱭᱮᱜᱼᱟ, ᱠᱷᱟᱹᱞᱤ ᱠᱷᱟᱹᱞᱤ ᱛᱮ ᱤᱧᱮᱢ ᱨᱟᱹᱜᱤ ᱦᱚᱪᱚᱧ ᱠᱟᱱᱟ᱾" ᱛᱚ ᱚᱸᱰᱮ ᱦᱟᱺᱰᱤ ᱠᱚ ᱧᱩ ᱵᱟᱲᱟ ᱠᱟᱛᱮ ᱡᱚᱠᱷᱚᱱᱤᱧ ᱪᱟᱞᱟᱣᱮᱱᱟ ᱯᱟᱛᱟ ᱮᱱᱮᱡ, ᱯᱟᱛᱟ ᱮᱱᱮᱡ ᱨᱮ ᱠᱚᱲᱟ ᱠᱩᱲᱤ ᱟᱹᱰᱤ ᱨᱟᱹᱥᱠᱟᱹ ᱜᱮᱠᱚ ᱮᱱᱮᱡ ᱠᱟᱱ ᱛᱟᱦᱮᱸᱜᱼᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱤᱧ ᱡᱚᱠᱷᱚᱱ ᱢᱤᱫᱴᱟᱝ ᱠᱩᱲᱤ ᱴᱷᱮᱱᱤᱧ ᱥᱮᱱ ᱮᱱᱟ, ᱩᱱᱤ ᱢᱟᱱᱟ ᱠᱤᱫᱤᱧᱟᱭ, ᱢᱤᱛᱟᱹᱧ ᱠᱟᱱᱟᱭ, "ᱯᱮᱲᱟ ᱫᱟᱫᱟ, ᱟᱢ ᱫᱚ ᱵᱟᱹᱧ ᱥᱟᱵ ᱫᱟᱲᱟᱢᱟ, ᱪᱮᱫᱟᱜ ᱥᱮ ᱟᱢ ᱫᱚᱢ ᱛᱟᱭᱱᱚᱢ ᱮᱱᱟ᱾" ᱚᱱᱮ ᱡᱮ ᱛᱟᱭᱱᱚᱢ ᱮᱱᱟ ᱣᱟᱨᱰ ᱡᱟᱦᱟᱸᱭ ᱢᱮᱛᱟ ᱫᱤᱧᱟᱭ, ᱚᱱᱟ ᱵᱚᱦᱚᱜ ᱨᱮ ᱤᱧ ᱯᱩᱨᱟᱹ ᱴᱟᱭᱤᱯ ᱩᱛᱟᱹᱨ ᱮᱱ ᱛᱤᱧᱟ᱾ ᱚᱱᱟᱛᱮ ᱡᱤᱵᱚᱱ ᱨᱤᱧ ᱢᱮᱛᱟ ᱯᱮ ᱠᱟᱱᱟ, ᱡᱟᱦᱟᱸᱭ ᱦᱚᱸ ᱡᱟᱦᱟᱸ ᱥᱮᱫ ᱯᱮ ᱥᱮᱱᱚᱜᱼᱟ, ᱥᱩᱨ ᱨᱮ ᱦᱩᱭᱮᱱ ᱠᱤ ᱥᱟᱺᱜᱤᱧ ᱨᱮ ᱦᱩᱭᱮᱱ, ᱛᱤᱥ ᱨᱮᱦᱚᱸ ᱟᱞᱚᱯᱮ ᱛᱟᱭᱚᱢᱚᱜ ᱛᱟᱵᱚᱱᱟ᱾ ᱪᱮᱫᱟᱜ ᱥᱮ ᱢᱤᱫᱴᱟᱝ ᱠᱟᱹᱦᱱᱤ ᱦᱩᱰᱤᱧ ᱦᱩᱰᱤᱧᱟᱜ ᱤᱧ ᱟᱸᱡᱚᱢ ᱟᱯᱮ ᱠᱟᱱ ᱛᱟᱵᱚᱱᱟ᱾ ᱛᱚ ᱪᱤᱠᱟᱹᱭᱮᱱᱟ, ᱚᱸᱰᱮ ᱠᱷᱚᱱ ᱨᱩᱣᱟᱹᱲ ᱦᱮᱡ ᱯᱚᱨᱮ ᱱᱟᱣᱟ ᱱᱟᱣᱟ ᱢᱮᱴᱨᱤᱠ ᱤᱧ ᱯᱟᱥ ᱞᱮᱜᱼᱟ᱾ ᱤᱱᱟᱹ ᱚᱠᱛᱚ ᱨᱤᱧ ᱪᱟᱞᱟᱣᱮᱱᱟ ᱡᱚᱠᱷᱚᱱ ᱠᱚᱞᱮᱡᱽ ᱨᱮ ᱮᱰᱢᱤᱥᱚᱱ ᱡᱚᱠᱷᱟ, ᱚᱸᱰᱮ ᱯᱨᱤᱱᱥᱤᱯᱟᱞ ᱮ ᱢᱤᱛᱟᱹᱧ ᱠᱟᱱᱟᱭ, "ᱵᱮᱴᱟ, ᱵᱷᱮᱠᱮᱱᱥᱤ ᱪᱟᱵᱟ ᱟᱠᱟᱱᱟ, ᱟᱢ ᱫᱚᱢ ᱛᱟᱭᱱᱚᱢ ᱮᱱᱟ᱾" ᱟᱹᱰᱤ ᱫᱩᱠ ᱤᱧ ᱵᱩᱡᱷᱟᱹᱣ ᱠᱮᱜᱼᱟ᱾ ᱨᱩᱣᱟᱹᱲ ᱦᱮᱡ ᱮᱱᱟᱹᱧ ᱚᱲᱟᱜ ᱛᱮ, ᱢᱚᱱᱮ ᱟᱹᱲᱤᱥᱮᱱ ᱛᱤᱧᱟ, ᱡᱟᱛᱨᱟ ᱯᱟᱹᱴᱤᱧ ᱥᱮᱱ ᱮᱱᱟ᱾ ᱟᱫᱚ ᱢᱚᱱᱮ ᱢᱚᱱᱮ ᱛᱮ ᱦᱤᱨᱳ ᱨᱳᱞ ᱥᱟᱱᱟᱧ ᱠᱟᱹᱫᱤᱧᱟ, ᱞᱟᱹᱭᱟᱹᱧ ᱦᱤᱨᱳᱜ ᱜᱤᱭᱟᱹᱧ ᱡᱟᱦᱟᱸ ᱞᱮᱠᱟᱛᱮ᱾ ᱰᱟᱭᱨᱮᱠᱴᱚᱨ ᱜᱚᱢᱠᱮᱧ ᱢᱮᱛᱟ ᱫᱮᱭᱟ, "ᱜᱚᱢᱠᱮ, ᱦᱤᱨᱳ ᱵᱟᱠᱷᱨᱟ ᱠᱤᱪᱷᱩ ᱵᱷᱮᱠᱮᱱᱥᱤ ᱢᱮᱱᱟᱜᱼᱟ?" ᱢᱤᱛᱟᱹᱧ ᱠᱟᱱᱟ, "ᱵᱮᱴᱟ, ᱟᱹᱰᱤ ᱜᱟᱱᱮᱢ ᱛᱟᱭᱱᱚᱢ ᱮᱱᱟ, ᱟᱢ ᱫᱚ ᱦᱤᱨᱳ ᱨᱮᱱᱟᱜ ᱵᱷᱮᱠᱮᱱᱥᱤ ᱫᱚ ᱯᱩᱨᱟᱹ ᱪᱟᱵᱟᱭᱮᱱᱟ᱾" ᱛᱚ ᱦᱚᱸ ᱟᱹᱲᱤᱥᱤᱧ ᱵᱩᱡᱷᱟᱹᱣ ᱠᱮᱜᱼᱟ᱾ ᱚᱸᱰᱮ ᱠᱷᱚᱡ ᱟᱹᱲᱤᱥ ᱮᱱᱟᱹᱧ ᱡᱚᱠᱷᱚᱱ, ᱪᱟᱞᱟᱣᱮᱱᱟᱹᱧ ᱥᱤᱫᱷᱟᱹ, ᱩᱴᱷᱟᱹᱣ ᱮᱱᱟᱹᱧ, ᱢᱚᱱᱮ ᱢᱚᱱᱮ ᱛᱤᱧ ᱵᱷᱟᱹᱵᱤ ᱠᱮᱜᱼᱟ ᱵᱮᱝᱜᱟᱞᱳᱨ ᱠᱟᱹᱢᱤᱧ ᱥᱮᱱᱚᱜᱼᱟ᱾ ᱴᱨᱮᱱ ᱨᱤᱡᱟᱨᱵᱷᱮᱥᱚᱱ ᱵᱟᱠᱷᱨᱟ ᱡᱚᱠᱷᱚᱱ ᱴᱤᱠᱚᱴ ᱠᱟᱣᱩᱱᱴᱟᱨ ᱛᱤᱧ ᱥᱮᱱ ᱮᱱᱟ, ᱩᱱᱤ ᱴᱤᱠᱚᱴ ᱠᱟᱣᱩᱱᱴᱟᱨ ᱴᱤᱠᱚᱴ ᱢᱟᱥᱴᱟᱨ ᱮ ᱢᱤᱛᱟᱹᱧ ᱠᱟᱱᱟ, "ᱵᱮᱴᱟ, ᱟᱢ ᱫᱚᱢ ᱛᱟᱭᱱᱚᱢ ᱮᱱᱟ, ᱨᱤᱡᱟᱨᱵᱷᱮᱥᱚᱱ ᱫᱚ ᱵᱟᱢ ᱧᱟᱢᱟ᱾" ᱛᱚ ᱦᱚᱸ ᱟᱹᱲᱤᱥᱤᱧ ᱵᱩᱡᱷᱟᱹᱣ ᱠᱮᱜᱼᱟ᱾ ᱤᱱᱟᱹ ᱚᱠᱛᱚ ᱨᱮ ᱥᱟᱠᱨᱟᱛ ᱞᱮᱠᱟᱱ ᱫᱤᱱ ᱨᱮ ᱢᱤᱫ ᱫᱷᱟᱣ ᱚᱲᱟᱜ ᱤᱧ ᱥᱮᱱ ᱮᱱᱟ᱾ ᱢᱚᱱᱮ ᱢᱚᱱᱮ ᱛᱤᱧ ᱵᱷᱟᱹᱵᱤ ᱠᱮᱜᱼᱟ, ᱪᱟᱞᱟᱜ ᱤᱧ, ᱞᱮᱴᱚ ᱠᱚ ᱯᱤᱴᱷᱟᱹ ᱠᱚᱧ ᱧᱟᱢᱟ ᱟᱨᱤᱧ ᱡᱚᱢᱟ ᱩᱛᱟᱹ ᱦᱩᱞᱤ᱾ ᱛᱚ ᱡᱚᱠᱷᱚᱱᱤᱧ ᱥᱮᱴᱮᱨᱮᱱᱟ, ᱤᱱᱟᱹ ᱚᱠᱛᱚ ᱨᱮᱫᱚ ᱟᱞᱮ ᱚᱲᱟᱜ ᱦᱚᱲ ᱫᱚ, ᱤᱧ ᱵᱟᱵᱟ ᱛᱟᱠᱚ ᱫᱚ ᱡᱚᱢ ᱦᱩᱭ ᱠᱟᱛᱮ ᱠᱚ ᱟᱹᱨᱩᱵ ᱯᱷᱟᱨᱪᱟᱜ ᱠᱟᱱᱟ᱾ ᱟᱫᱚ ᱤᱧ ᱦᱚᱸ ᱟᱠᱚ ᱥᱟᱞᱟᱜ ᱤᱧ ᱪᱟᱞᱟᱣᱮᱱ ᱛᱤᱧ ᱟᱹᱨᱩᱵ ᱜᱚᱫ ᱮᱱᱟ᱾ ᱤᱧ ᱫᱩᱧ ᱵᱷᱟᱹᱵᱤᱭᱮᱜᱼᱟ ᱩᱱᱠᱩ ᱫᱚ ᱦᱟᱸᱜ ᱯᱟᱞᱮ ᱡᱚᱡᱚᱢ ᱠᱚ ᱫᱩᱲᱩᱵ ᱞᱟᱹᱜᱤᱫᱼᱟ, ᱢᱮᱱᱠᱷᱟᱱ ᱤᱱᱟᱹᱜ ᱛᱮᱫᱚ ᱠᱚ ᱡᱚᱢ ᱦᱩᱭ ᱠᱟᱜᱼᱟ᱾ ᱢᱤᱛᱟᱹᱧ ᱠᱟᱱᱟ ᱠᱚ, "ᱵᱮᱴᱟ, ᱟᱹᱰᱤ ᱞᱚᱜᱚᱱᱮᱢ ᱟᱹᱨᱩᱵᱚᱜ ᱠᱟᱱ ᱫᱚ, ᱠᱟᱛᱷᱟ ᱪᱮᱫ?" ᱟᱫᱚ, "ᱵᱟᱵᱟ, ᱯᱤᱴᱷᱟᱹ ᱠᱚ ᱞᱮᱴᱚ ᱠᱚᱫᱚ?" "ᱮ ᱵᱮᱴᱟ, ᱚᱱᱟ ᱢᱟᱞᱮ ᱡᱚᱢ ᱪᱟᱵᱟ ᱠᱮᱫ ᱫᱚ, ᱟᱢ ᱢᱟᱢ ᱛᱟᱭᱚᱢ ᱮᱱ᱾" ᱵᱟᱯᱟ, ᱵᱚᱲᱚ ᱢᱩᱥᱠᱤᱞ ᱠᱟᱛᱷᱟ, ᱚᱸᱰᱮ ᱦᱚᱸᱧ ᱛᱟᱭᱱᱚᱢ ᱮᱱᱟ᱾ ᱱᱩᱱᱟᱹᱜ ᱠᱟᱛᱷᱟ ᱟᱸᱡᱚᱢ ᱯᱚᱨᱮ ᱯᱷᱟᱭᱱᱟᱞ ᱤᱧ ᱰᱤᱥᱤᱥᱚᱱ ᱠᱮᱜᱼᱟ, ᱵᱟᱯᱞᱟ ᱪᱷᱤᱰᱟᱹᱜ ᱟᱹᱧ᱾ ᱩᱱᱟᱹᱜ ᱚᱲᱟᱜ ᱦᱚᱲ, ᱩᱱᱟᱹᱜ ᱱᱮᱦᱚᱨ ᱡᱚᱦᱟᱨ ᱵᱟᱝᱟ, ᱵᱟᱯᱞᱟ ᱪᱷᱤᱰᱟᱹᱣ ᱞᱮᱠᱷᱟᱱ ᱤᱧᱤᱡ ᱮᱨᱟ ᱜᱮ ᱡᱚᱢᱟᱜ ᱧᱩᱣᱟᱜ ᱵᱮᱱᱟᱣ ᱟᱹᱧᱟᱭ᱾ ᱛᱚ ᱪᱟᱞᱟᱣᱮᱱᱟᱹᱧ ᱫᱩᱞᱟᱹᱲ ᱜᱟᱛᱮ ᱴᱷᱮᱱ, ᱢᱤᱫᱴᱟᱝ ᱠᱩᱲᱤ ᱥᱟᱞᱟᱜ ᱤᱧ ᱨᱚᱯᱚᱲ ᱵᱟᱲᱟᱜ ᱛᱟᱦᱮᱸᱫ᱾ ᱡᱚᱠᱷᱚᱱᱤᱧ ᱪᱟᱞᱟᱣᱮᱱᱟ, ᱫᱩᱞᱟᱹᱲ ᱜᱟᱛᱮ ᱤᱱ ᱦᱤᱞᱳᱜ ᱜᱮᱠᱚ ᱡᱟᱶᱟᱭ ᱠᱟᱱᱟ᱾ ᱮᱱᱛᱮ ᱨᱮᱦᱚᱸ ᱠᱚᱥᱴᱚ ᱢᱚᱥᱴᱚᱧ ᱵᱚᱞᱚ ᱪᱟᱞᱟᱣᱮᱱᱟ, ᱟᱨᱤᱧ ᱪᱟᱞᱟᱣᱮᱱᱟ, ᱠᱩᱲᱤ ᱴᱷᱮᱱᱤᱧ ᱥᱮᱴᱮᱨᱮᱱᱟ᱾ ᱞᱟᱥᱴ ᱨᱮ ᱟᱢ ᱫᱚᱢ ᱱᱚᱝᱠᱟ ᱠᱮᱜᱼᱟ, ᱤᱧᱮᱢ ᱵᱟᱹᱜᱤ ᱦᱚᱴᱚ ᱠᱟᱛᱮ ᱮᱴᱟᱜ ᱴᱷᱮᱱᱮᱢ ᱡᱟᱶᱟᱭᱚᱜ ᱠᱟᱱᱟ᱾ ᱢᱤᱛᱟᱹᱧ ᱠᱟᱱᱟᱭ, "ᱯᱮᱲᱟ ᱫᱟᱫᱟ, ᱪᱮᱫ ᱤᱧ ᱪᱤᱠᱟᱹᱭᱟ? ᱟᱢ ᱢᱟᱢ ᱛᱟᱭᱱᱚᱢ ᱮᱱᱟ᱾" ᱱᱚᱣᱟ ᱠᱚ ᱟᱸᱡᱚᱢ ᱠᱟᱛᱮ ᱚᱠᱚᱭ ᱢᱤᱫᱴᱟᱝ ᱞᱚᱵᱷᱚᱨ ᱦᱮᱱᱟᱜ ᱠᱚᱣᱟ ᱡᱟᱦᱟᱸᱭ ᱵᱟᱭ ᱥᱩᱭᱥᱟᱭᱤᱰᱟᱭ? ᱱᱤᱱᱟᱹᱜ ᱠᱟᱛᱷᱟ ᱡᱩᱫᱤ ᱫᱩᱞᱟᱹᱲᱤᱭᱟᱹ ᱴᱷᱮᱱ ᱠᱷᱚᱱᱮ ᱟᱸᱡᱚᱢᱟᱭ, ᱛᱚᱵᱮ ᱯᱷᱟᱭᱱᱟᱞᱤ ᱰᱤᱥᱤᱥᱚᱱᱟᱭ, "ᱤᱧ ᱫᱩᱧ ᱥᱩᱭᱥᱟᱭᱤᱰᱟ᱾" ᱤᱧᱟᱹᱜ ᱢᱚᱱᱮ ᱨᱮᱦᱚᱸ ᱚᱱᱠᱟ ᱦᱮᱡ ᱮᱱᱟ᱾ ᱞᱟᱥᱴ ᱤᱧ ᱰᱤᱥᱤᱥᱚᱱ ᱠᱮᱜᱼᱟᱹᱧ ᱥᱩᱭᱥᱟᱭᱤᱰᱟ᱾ ᱨᱟᱱ ᱫᱚᱠᱟᱱᱤᱧ ᱥᱮᱱ ᱮᱱᱟ, 20 ᱵᱳᱛᱚᱞᱤᱧ ᱠᱤᱨᱤᱧ ᱠᱮᱜᱼᱟ ᱟᱨ ᱡᱚᱢ ᱦᱚᱸᱧ ᱡᱚᱢ ᱠᱮᱜᱼᱟ᱾ ᱢᱮᱱᱠᱷᱟᱱ ᱞᱚᱠᱰᱟᱣᱩᱱ ᱯᱤᱨᱤᱭᱚᱰ ᱪᱟᱹᱞᱩ ᱞᱮᱱᱟ᱾ ᱡᱚᱢ ᱠᱮᱜᱼᱟᱹᱧ, ᱜᱚᱡ ᱦᱚᱸᱧ ᱜᱚᱡ ᱮᱱᱟ᱾ ᱡᱚᱢᱨᱟᱡᱽ ᱴᱷᱮᱱ ᱦᱚᱸᱧ ᱥᱮᱴᱮᱨ ᱮᱱᱟ᱾ ᱡᱚᱢᱨᱟᱡᱽ ᱤᱧ ᱧᱮᱞᱛᱮ ᱞᱟᱹᱭᱮᱜᱼᱟ, "ᱤᱭᱟ, ᱞᱚᱠᱰᱟᱣᱩᱱ ᱪᱟᱹᱞᱩ ᱟᱠᱟᱱᱟ, ᱨᱩᱣᱟᱹᱲ ᱡᱚᱝᱟᱜ ᱢᱮ᱾ ᱟᱢ ᱫᱚᱢ ᱛᱟᱭᱱᱚᱢ ᱮᱱᱟ ᱵᱮᱴᱟ, ᱨᱩᱣᱟᱹᱲ ᱡᱚᱝᱟᱜ ᱢᱮ, ᱱᱚᱰᱮ ᱦᱚᱸ ᱵᱷᱮᱠᱮᱱᱥᱤ ᱵᱟᱹᱱᱩᱜᱼᱟ᱾" ᱢᱮᱛᱟᱭ ᱠᱟᱹᱱᱟᱹᱧ, "ᱥᱟᱨ, ᱥᱟᱨ, ᱟᱫᱷᱟᱨ ᱠᱟᱨᱰ ᱤᱧ ᱟᱹᱜᱩ ᱠᱟᱜᱼᱟ, BPL card ᱤᱧ ᱟᱹᱜᱩ ᱠᱟᱜᱼᱟ, ᱵᱷᱳᱴᱟᱨ ᱠᱚ, ᱰᱨᱟᱭᱵᱷᱤᱝ ᱞᱟᱭᱥᱮᱱᱥ, ᱯᱟᱥᱯᱳᱨᱴ ᱠᱚ ᱡᱷᱚᱛᱚᱧ ᱟᱹᱜᱩ ᱠᱟᱜᱼᱟ᱾" "ᱡᱷᱚᱛᱚᱢ ᱫᱮᱠᱷᱟᱣ ᱨᱮᱦᱚᱸ ᱱᱚᱰᱮ ᱞᱚᱠᱰᱟᱣᱩᱱ ᱪᱟᱹᱞᱩ ᱟᱠᱟᱱᱟ, ᱴᱮᱱᱥᱚᱱ ᱟᱞᱚᱢ ᱮᱢᱟ ᱞᱮᱭᱟ, ᱨᱩᱣᱟᱹᱲ ᱡᱚᱝᱟᱜ ᱢᱮ ᱫᱚ᱾" ᱚᱱᱮ ᱚᱱᱠᱟ ᱠᱟᱛᱷᱟ᱾ ᱢᱮᱱ ᱫᱚ ᱦᱩᱭᱩᱜ ᱠᱟᱱᱟ, ᱡᱟᱦᱟᱸᱭ ᱠᱚ ᱡᱩᱫᱤ ᱡᱤᱵᱚᱱ ᱨᱮ ᱡᱩᱫᱤ ᱡᱟᱦᱟᱸ ᱛᱤᱥ ᱜᱮ ᱵᱚᱥ ᱥᱴᱮᱥᱚᱱ, ᱥᱟᱯᱳᱡ ᱟᱵᱚ ᱵᱚᱥ ᱥᱴᱮᱱᱰ ᱜᱮ ᱥᱩᱨ ᱨᱮ ᱢᱮᱱᱟᱜᱼᱟ, ᱟᱵᱚᱱ ᱵᱚᱱ ᱞᱟᱹᱭᱟ, "ᱠᱟᱹᱴᱤᱡ ᱵᱤᱞᱚᱢ ᱠᱟᱛᱮᱧ ᱪᱟᱞᱟᱜᱼᱟ, ᱵᱚᱥ ᱤᱧ ᱧᱟᱢᱟ", ᱵᱚᱥ ᱮᱢ ᱯᱷᱮᱞᱚᱜᱼᱟ᱾ ᱚᱱᱠᱟ ᱠᱟᱛᱷᱟ ᱜᱮ ᱡᱟᱛᱨᱟ ᱧᱮᱞ ᱵᱚᱱ ᱦᱤᱡᱩᱜ ᱠᱟᱱᱟ, ᱴᱤᱠᱚᱴ ᱚᱠᱚᱭ ᱠᱚᱪᱚᱝ ᱥᱚᱢᱟᱱ ᱜᱮᱠᱚ ᱴᱤᱠᱚᱴ ᱠᱟᱜᱼᱟ, ᱢᱮᱱᱠᱷᱟᱱ ᱫᱚ ᱟᱫᱷᱟ ᱫᱚ ᱛᱟᱭᱚᱢ ᱨᱮᱠᱚ ᱫᱩᱲᱩᱵ ᱟᱠᱟᱱᱟ, ᱟᱫᱷᱟ ᱫᱚ ᱢᱟᱲᱟᱝ ᱨᱮ᱾ ᱢᱟᱲᱟᱝ ᱨᱮᱫᱚ ᱵᱟᱝ ᱛᱟᱭᱚᱢ ᱵᱟᱞᱟ, ᱛᱟᱭᱚᱢ ᱵᱟᱞᱟ ᱫᱚ ᱦᱟᱸᱜ ᱛᱟᱭᱱᱚᱢ ᱛᱮ ᱚᱠᱚᱭ ᱠᱚ ᱫᱩᱲᱩᱵ ᱟᱠᱟᱱᱟ, ᱩᱱᱠᱩ ᱫᱚ ᱦᱟᱸᱜ ᱛᱟᱭᱱᱚᱢ ᱨᱮᱠᱚ ᱴᱤᱠᱚᱴ ᱞᱮᱜᱼᱟ᱾ ᱟᱫᱚ ᱠᱚ ᱞᱟᱹᱭᱟ, "ᱤᱧ ᱦᱚᱸ ᱤᱱᱟᱹᱜ ᱯᱩᱭᱥᱟᱹ ᱛᱮᱜᱤᱧ ᱴᱤᱠᱚᱴ ᱠᱮᱜᱼᱟ, ᱢᱮᱱᱠᱷᱟᱱ ᱛᱟᱭᱱᱚᱢ ᱨᱤᱧ ᱫᱩᱲᱩᱵ ᱮᱱᱟ᱾" ᱢᱮᱱᱫᱚ ᱛᱟᱭᱱᱚᱢᱚᱜ ᱠᱷᱟᱱ ᱫᱚᱵᱚᱱ ᱚᱱᱠᱟ ᱜᱮᱵᱚᱱ ᱮᱴᱠᱮᱴᱚᱬᱮᱜᱼᱟ᱾ ᱚᱱᱟ ᱠᱷᱟᱹᱛᱤᱨ ᱡᱤᱵᱚᱱ ᱨᱮ ᱛᱤᱥ ᱦᱚᱸ ᱟᱞᱚᱵᱚᱱ ᱛᱟᱭᱱᱚᱢᱚᱜ ᱠᱟᱱ, ᱟᱨ ᱡᱩᱫᱤ ᱵᱚᱱ ᱛᱟᱭᱚᱢᱚᱜᱼᱟ, ᱱᱚᱝᱠᱟ ᱜᱮ ᱮᱴᱠᱮᱴᱚᱬᱮ ᱨᱮᱵᱚᱱ ᱯᱟᱲᱟᱜᱼᱟ᱾ ᱛᱚ ᱡᱟᱦᱟᱸ ᱟᱠᱟᱱ ᱜᱮ, ᱚᱱᱟ ᱠᱟᱛᱷᱟ ᱫᱚ ᱢᱤᱫ ᱵᱟᱨ ᱥᱟᱭᱨᱤ ᱟᱸᱡᱚᱢ ᱠᱟᱛᱮ ᱟᱨ ᱢᱤᱫ ᱜᱟᱱ ᱢᱮᱞᱳᱰᱤ ᱠᱚ, ᱥᱮᱨᱮᱧ ᱠᱚ ᱟᱸᱡᱚᱢ ᱵᱟᱲᱟ ᱠᱟᱛᱮ, ᱚᱠᱛᱚ ᱦᱚᱸ ᱟᱹᱰᱤ ᱜᱟᱱ ᱵᱤᱞᱚᱢ ᱮᱱᱟ, ᱪᱟᱵᱟᱭᱟᱵᱚᱱ ᱦᱟᱸᱜ ᱱᱚᱣᱟ ᱢᱮᱞᱳᱰᱤ ᱟᱠᱷᱲᱟ ᱫᱚ᱾ ᱛᱚ ᱵᱟᱯᱞᱟ ᱥᱟᱱᱟᱭᱮᱫ ᱠᱷᱟᱱ ᱠᱚᱲᱟ ᱠᱚ, ᱢᱤᱫ ᱠᱟᱛᱷᱟᱧ ᱞᱟᱹᱭᱟ, ᱵᱟᱯᱞᱟ ᱥᱟᱱᱟᱭᱮᱫ ᱯᱮ ᱠᱷᱟᱱ ᱫᱚ ᱛᱚᱵᱮ ᱵᱟᱯᱞᱟᱜ ᱛᱟᱵᱚᱱ ᱯᱮ᱾ ᱵᱟᱯᱞᱟ ᱥᱟᱱᱟᱭᱮᱫ ᱯᱮ ᱠᱷᱟᱱ ᱫᱚ ᱨᱮᱸᱜᱮᱡ ᱠᱩᱲᱤ ᱵᱟᱯᱞᱟᱜ ᱯᱮ, ᱮᱱᱛᱮ ᱨᱮᱦᱚᱸ ᱵᱟᱝᱜᱮ ᱠᱤᱥᱟᱹᱬ ᱠᱩᱲᱤ᱾ ᱪᱮᱫ ᱠᱷᱟᱹᱛᱤᱨᱤᱧ ᱞᱟᱹᱭᱟ? ᱨᱮᱸᱜᱮᱡ ᱠᱩᱲᱤ ᱫᱚᱭ ᱫᱩᱞᱟᱹᱲ ᱯᱮᱭᱟ ᱥᱮᱛᱟᱜ ᱛᱤᱠᱤᱱ ᱥᱤᱸᱜᱟᱹᱲ ᱵᱮᱲᱟ, ᱟᱨ ᱠᱤᱥᱟᱹᱬ ᱠᱩᱲᱤ ᱫᱚ ᱧᱤᱫᱟᱹ ᱠᱷᱟᱱ ᱫᱚ ᱱᱮᱣᱛᱟ ᱯᱮᱲᱟ, ᱥᱮᱛᱟᱜ ᱟᱠᱟᱱ ᱨᱮᱜᱮ ᱵᱷᱮᱡᱟ ᱢᱮᱭᱟᱭ ᱰᱟᱹᱝᱨᱤ ᱜᱚᱲᱟ᱾ ᱚᱱᱠᱟ ᱠᱟᱛᱷᱟ᱾ ᱟᱨ ᱚᱞᱚᱜ ᱡᱩᱫᱤ ᱪᱮᱫ ᱥᱟᱱᱟᱭᱮᱫ ᱯᱮᱭᱟ, ᱥᱟᱵ ᱡᱚᱝ ᱯᱮ ᱥᱤᱞᱚᱴ ᱠᱩᱲᱤ᱾ ᱟᱨ ᱱᱟᱦᱟᱜ ᱡᱩᱫᱤ ᱠᱩᱲᱤ ᱠᱚ ᱯᱚᱴᱟᱣ ᱥᱟᱱᱟᱭᱮᱫ ᱯᱮᱭᱟ, ᱯᱚᱴᱟᱣ ᱠᱚᱯᱮ ᱪᱷᱟᱹᱰᱩᱭ ᱠᱩᱲᱤ᱾ ᱚᱱᱟ ᱨᱮᱱᱟᱜ ᱦᱚᱸ ᱠᱟᱨᱚᱱ ᱢᱮᱱᱟᱜᱼᱟ᱾ ᱪᱷᱟᱹᱰᱩᱭ ᱠᱩᱲᱤ ᱫᱩᱞᱟᱹᱲ ᱥᱟᱨᱟ ᱜᱷᱟᱹᱲᱤ, ᱰᱟᱺᱜᱩᱣᱟᱹ ᱠᱩᱲᱤ ᱫᱩᱞᱟᱹᱲ ᱯᱟᱹᱲᱤ ᱯᱟᱹᱲᱤ᱾ ᱟᱨ ᱢᱤᱫ ᱠᱟᱛᱷᱟᱧ ᱞᱟᱹᱭᱟ, ᱟᱫᱚᱧ ᱢᱩᱪᱟᱹᱫᱟ᱾ ᱱᱟᱦᱟᱜ ᱡᱩᱜᱽ ᱨᱮ ᱡᱩᱫᱤ ᱡᱟᱦᱟᱸᱭ ᱠᱩᱲᱤ ᱜᱮ ᱥᱟᱹᱨᱤ ᱜᱮ ᱫᱩᱞᱟᱹᱲ ᱥᱟᱱᱟᱭᱮᱫ ᱯᱮᱭᱟ, ᱫᱩᱞᱟᱹᱲ ᱠᱚᱯᱮ ᱦᱟᱴ ᱯᱟᱛᱟ ᱟᱨ ᱵᱟᱝ ᱱᱚᱜᱼᱚ ᱱᱟ ᱜᱷᱩᱴᱤ ᱰᱩᱵᱟᱹ ᱞᱮᱠᱟᱱ ᱟᱠᱷᱲᱟ ᱠᱚᱨᱮ ᱡᱟᱦᱟᱸ ᱞᱮᱠᱟ ᱫᱩᱞᱟᱹᱲ ᱛᱟᱢᱥᱟ ᱠᱚ ᱦᱩᱭᱩᱜ ᱠᱟᱱᱟ, ᱚᱱᱟ ᱠᱚᱨᱮ ᱯᱚᱴᱟᱣ ᱠᱚᱯᱮ, ᱴᱷᱤᱠ ᱜᱮᱭᱟ᱾ ᱢᱮᱱᱠᱷᱟᱱ ᱠᱚᱲᱟ ᱠᱚᱧ ᱢᱮᱛᱟ ᱯᱮ ᱠᱟᱱᱟ, ᱛᱤᱥ ᱨᱮᱦᱚᱸ ᱟᱞᱚᱯᱮ ᱫᱩᱞᱟᱹᱲ ᱠᱚᱣᱟ ᱟᱹᱛᱩ ᱠᱩᱲᱤ᱾ ᱪᱮᱫᱟᱜ ᱥᱮ ᱟᱹᱛᱩ ᱠᱩᱲᱤ